ᱦᱮᱞᱳ ᱯᱷᱨᱮᱱᱰ, ᱤᱧ ᱚᱥᱳᱠ, ᱟᱯᱮ ᱯᱮ ᱧᱮᱞᱮᱫᱼᱟ ᱥᱟᱱᱛᱟᱲᱤ ᱠᱨᱤᱭᱮᱴᱤᱵᱷᱤᱴᱤ᱾ ᱛᱚ ᱯᱷᱨᱮᱱᱰ, ᱛᱮᱦᱮᱧ ᱟᱯᱮ ᱴᱷᱮᱱ ᱤᱱᱯᱷᱚᱨᱢᱮᱥᱚᱱ ᱢᱤᱫᱴᱤᱡ ᱟᱹᱜᱩ ᱠᱟᱛᱮ ᱤᱧ ᱦᱮᱡ ᱠᱟᱱᱟ, ᱡᱟᱦᱟᱸ ᱤᱱᱯᱷᱚᱨᱢᱮᱥᱚᱱ ᱦᱩᱭᱩᱜ ᱠᱟᱱᱟ ᱟᱯᱮ ᱥᱟᱱᱛᱟᱲᱤ ᱠᱨᱤᱭᱮᱴᱤᱵᱷᱤᱴᱤ ᱤᱭᱩᱴᱩᱵᱽ ᱪᱮᱱᱮᱞ ᱨᱮ ᱟᱯᱮ ᱯᱮ ᱧᱟᱢ ᱠᱮᱭᱟ ᱡᱚᱭᱮᱱᱤᱝ ᱵᱚᱴᱚᱱ, ᱡᱟᱦᱟᱸ ᱟᱯᱮ ᱯᱮ ᱡᱚᱭᱮᱱᱤᱝ ᱠᱮᱭᱟ ᱵᱟ ᱢᱮᱢᱵᱟᱨᱥᱤᱯ ᱠᱚᱣᱟ ᱯᱮ᱾ ᱛᱚ ᱢᱮᱢᱵᱟᱨᱥᱤᱯ ᱞᱟᱹᱜᱤᱫ ᱠᱷᱟᱱ ᱟᱯᱮ ᱡᱩᱫᱤ ᱯᱮ ᱢᱮᱢᱵᱟᱨᱥᱤᱯ ᱮᱱᱟ, ᱮᱱᱠᱷᱟᱱ ᱪᱮᱫ ᱵᱮᱱᱤᱯᱷᱤᱴ ᱟᱯᱮ ᱯᱮ ᱧᱟᱢᱟ? ᱛᱚ ᱟᱯᱮ ᱥᱟᱱᱛᱟᱲᱤ ᱠᱨᱤᱭᱮᱴᱤᱵᱷᱤᱴᱤ ᱤᱭᱩᱴᱩᱵᱽ ᱪᱮᱱᱮᱞ ᱨᱮ ᱡᱩᱫᱤ ᱟᱯᱮ ᱢᱮᱢᱵᱟᱨᱥᱤᱯ ᱮᱱᱟ ᱯᱮ ᱵᱟ ᱡᱚᱭᱮᱱᱤᱝ ᱮᱱᱟ ᱯᱮ, ᱛᱚ ᱟᱯᱮ ᱧᱟᱢ ᱟᱯᱮ ᱵᱮᱱᱤᱯᱷᱤᱴ, ᱡᱟᱦᱟᱸ ᱜᱮ ᱟᱯᱮ ᱛᱚ ᱤᱭᱩᱴᱩᱵᱽ ᱨᱤᱞᱮᱴᱮᱰ ᱤᱫᱤ ᱠᱟᱛᱮ ᱡᱟᱦᱟᱸ ᱡᱚ ᱟᱯᱮ ᱯᱨᱚᱵᱞᱮᱢ ᱦᱩᱭ ᱠᱚᱜᱼᱟ, ᱚᱱᱟ ᱤᱫᱤ ᱠᱟᱛᱮ ᱟᱯᱮ ᱥᱟᱱᱛᱟᱲᱤ ᱠᱨᱤᱭᱮᱴᱤᱵᱷᱤᱴᱤ ᱴᱷᱮᱱ ᱢᱮᱥᱮᱡᱽ ᱟᱯᱮ, ᱤᱢᱮᱞ ᱟᱯᱮ, ᱛᱚ ᱟᱯᱮ ᱥᱟᱯᱳᱨᱴ ᱮ ᱮᱢᱟ ᱯᱮᱭᱟ᱾ ᱛᱚ ᱫᱮᱞᱟ ᱵᱚ, ᱚᱠᱚᱭ ᱠᱚ ᱥᱟᱱᱛᱟᱲᱤ ᱠᱨᱤᱭᱮᱴᱤᱵᱷᱤᱴᱤ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱢᱟ ᱟᱨ ᱱᱳᱴᱤᱯᱷᱤᱠᱮᱥᱚᱱ ᱚᱱ ᱢᱟ᱾ ᱟᱨ ᱚᱠᱚᱭ ᱠᱚ ᱵᱟᱯᱮ ᱡᱚᱭᱮᱱᱤᱝ ᱟᱠᱟᱱᱟ, ᱡᱚᱭᱮᱱᱤᱝ ᱚᱜ ᱢᱟ᱾ ᱡᱚᱭᱮᱱᱤᱝ ᱠᱟᱛᱮ ᱟᱯᱮ ᱤᱭᱩᱴᱩᱵᱽ ᱨᱮᱱᱟᱝ ᱡᱟᱦᱟᱸ ᱜᱮ ᱯᱨᱚᱵᱞᱮᱢ ᱛᱟᱯᱮ ᱦᱩᱭ ᱠᱚᱜᱼᱟ ᱤᱭᱩᱴᱩᱵᱽ ᱨᱤᱞᱮᱴᱮᱰ, ᱟᱯᱮ ᱤᱭᱩᱴᱩᱵᱽ ᱨᱮ ᱪᱮᱱᱮᱞ ᱯᱮ ᱠᱷᱩᱞᱟᱹᱣ ᱟᱠᱟᱫ, ᱛᱚ ᱚᱱᱟ ᱤᱫᱤ ᱠᱟᱛᱮ ᱡᱟᱦᱟᱸ ᱜᱮ ᱟᱯᱮ ᱪᱮᱱᱮᱞ ᱤᱫᱤ ᱠᱟᱛᱮ ᱡᱟᱦᱟᱸ ᱜᱮ ᱯᱨᱚᱵᱞᱮᱢ ᱦᱩᱭ ᱠᱚᱜᱼᱟ, ᱚᱱᱟ ᱤᱫᱤ ᱠᱟᱛᱮ ᱪᱮᱫ ᱞᱮᱠᱟᱨᱮ ᱟᱯᱮᱭᱟᱜ ᱥᱚᱞᱵᱷᱚᱜᱼᱟ, ᱛᱚ ᱚᱱᱟ ᱨᱤᱞᱮᱴᱮᱰ ᱵᱷᱤᱰᱤᱭᱳᱧ ᱵᱮᱱᱟᱣᱟ᱾ ᱥᱟᱶᱛᱮ ᱟᱯᱮ ᱯᱷᱳᱱ ᱫᱟᱲᱮᱭᱟᱯᱮᱭᱟᱹᱧ, ᱥᱟᱶᱛᱮ ᱡᱟᱦᱟᱸ ᱟᱯᱮ ᱯᱮ ᱢᱮᱥᱮᱡᱟ ᱚᱱᱟ ᱠᱚ ᱤᱧ ᱥᱠᱨᱤᱱ ᱨᱮ ᱤᱧ ᱟᱯᱮ ᱡᱟᱦᱟᱸ ᱯᱮ ᱟᱯᱮ ᱯᱮ ᱢᱮᱥᱮᱡᱽ ᱠᱟᱜᱼᱟ ᱡᱮ ᱠᱚᱥᱪᱮᱱ ᱠᱟᱜᱼᱟ, ᱚᱱᱟ ᱟᱱᱥᱟᱨ ᱠᱚᱧ ᱮᱢᱟ ᱯᱮᱭᱟ᱾ ᱛᱚ ᱫᱮᱞᱟ ᱵᱚ ᱡᱚᱭᱮᱱᱤᱝ ᱚᱜ ᱢᱟ᱾ ᱢᱟ ᱛᱚᱵᱮ ᱡᱚᱦᱟᱨ ᱜᱮ᱾